ᱡᱚᱦᱟᱨ ᱜᱮ ᱥᱟᱱᱟᱢ ᱠᱚᱜᱮ ᱥᱟᱱᱛᱟᱞᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ, ᱦᱮᱸ ᱥᱮ᱾ ᱟᱨ ᱟᱹᱞᱤᱧ ᱛᱮᱦᱮᱧ ᱟᱠᱟ ᱛᱮᱞᱤᱧ ᱦᱮᱡ ᱟᱠᱟᱱᱟ, ᱵᱟᱲᱟᱭ ᱫᱟᱲᱮᱭᱟᱜ ᱠᱟᱱ ᱜᱮᱭᱟ ᱯᱮ ᱛᱚ, ᱦᱮᱸ ᱥᱮ᱾ ᱟᱨ ᱟᱹᱞᱤᱧ ᱡᱟᱹᱱᱩᱢ ᱨᱩᱠᱩ ᱞᱤᱧ ᱦᱮᱡ ᱟᱠᱟᱱᱟ᱾ ᱟᱨ ᱡᱟᱹᱱᱩᱢ ᱫᱟᱨᱮ ᱫᱚ ᱯᱮ ᱧᱮᱞ ᱮᱫᱟ, ᱪᱮᱛᱟᱱ ᱥᱮᱫ ᱨᱮ ᱢᱮᱱᱟᱜ ᱟᱠᱟᱫᱟ, ᱦᱮᱸ ᱥᱮ᱾ ᱟᱨ ᱛᱤᱱᱟᱹᱜ ᱡᱟᱹᱱᱩᱢ ᱦᱟᱸᱜ ᱨᱩᱠᱩ ᱦᱩᱭ ᱟᱠᱟᱱᱟ, ᱚᱱᱟ ᱫᱚᱵᱚᱱ ᱧᱮᱞᱟ, ᱦᱮᱸ ᱥᱮ᱾ ᱟᱨ ᱟᱞᱮ ᱥᱮᱫ ᱫᱚ ᱡᱟᱹᱥᱛᱤ ᱧᱚᱜ ᱜᱮ ᱡᱟᱹᱱᱩᱢ ᱢᱮᱱᱟᱜ ᱟᱠᱟᱫᱟ, ᱛᱟᱭ ᱛᱚ? ᱟᱵᱚ ᱥᱮᱫ ᱫᱚᱢᱮ ᱡᱟᱹᱱᱩᱢ ᱢᱮᱱᱟᱜᱼᱟ ᱥᱮ? ᱢᱟᱱᱮ ᱡᱟᱹᱱᱩᱢ ᱵᱮᱞᱮ, ᱟᱞᱮ ᱫᱚ ᱡᱟᱹᱱᱩᱢ ᱵᱮᱞᱮ ᱜᱮᱞᱮ ᱞᱟᱹᱭᱟ ᱦᱟᱸᱜ᱾ ᱟᱨ ᱢᱟᱥᱮ ᱩᱫᱩᱜ ᱟᱠᱚ ᱢᱮ ᱯᱩᱨᱤ ᱡᱟᱹᱱᱩᱢ ᱦᱟᱸᱜ᱾ ᱱᱚᱜᱼᱚᱭ ᱱᱚᱣᱟ ᱵᱮᱜᱽ ᱨᱮ ᱦᱟᱸᱜ ᱫᱚᱦᱚ ᱠᱟᱫᱟᱞᱤᱧ ᱦᱟᱸᱜ᱾ ᱦᱚᱸ, ᱯᱮ ᱧᱮᱞ ᱫᱟᱲᱮᱭᱟᱜ ᱠᱟᱱᱟ ᱛᱤᱱᱟᱹᱜ ᱜᱟᱱ ᱡᱟᱹᱱᱩᱢ ᱦᱚᱸᱜᱼᱚᱭ᱾ ᱟᱨ ᱫᱚᱢᱮ ᱥᱤᱵᱤᱞᱟ ᱱᱚᱰᱮ᱾ ᱟᱨ ᱱᱚᱣᱟ ᱡᱟᱹᱱᱩᱢ ᱫᱚ ᱠᱚᱴᱷᱤᱱ ᱜᱮ ᱥᱤᱵᱤᱞᱟ᱾ ᱡᱚᱢ ᱠᱟᱛᱮ ᱯᱮ ᱧᱮᱞ ᱞᱮᱠᱷᱟᱱ ᱧᱮᱞᱟ᱾ ᱡᱚᱢ ᱠᱟᱛᱮ ᱞᱤᱧ ᱜᱮᱞᱟᱭᱮᱫᱟ ᱦᱟᱸᱜ᱾ ᱟᱯᱮᱞ ᱞᱮᱠᱟ ᱵᱩᱡᱷᱟᱹᱜᱼᱟ᱾ ᱟᱯᱮᱞ ᱵᱟᱨᱟᱵᱟᱨᱤ ᱵᱩᱡᱷᱟᱹᱜ ᱠᱟᱱᱟ᱾ ᱵᱟᱡᱟᱨ ᱨᱮᱫᱚ ᱦᱚᱭᱛᱳ ᱟᱹᱠᱷᱨᱤᱧᱚᱜ ᱠᱟᱱᱟ, ᱟᱞᱮ ᱥᱮᱫ ᱫᱚ ᱡᱟᱹᱥᱛᱤ ᱢᱮᱱᱟᱜ ᱠᱷᱟᱹᱛᱤᱨ ᱟᱞᱮ ᱥᱮᱫ ᱫᱚ ᱵᱟᱠᱚ ᱟᱹᱠᱷᱨᱤᱧ ᱵᱟᱲᱟᱭ ᱜᱮᱭᱟ᱾ ᱟᱨ ᱚᱠᱚᱭ ᱫᱚ ᱦᱟᱛᱟᱣ ᱛᱟᱢᱟ, ᱦᱮᱸ? ᱟᱹᱠᱷᱨᱤᱧ ᱮᱢ ᱵᱟᱡᱟᱨ ᱨᱮ ᱤᱫᱤᱭᱟ? ᱤᱫᱤ ᱢᱟᱱᱮ ᱦᱟᱛᱟᱣ ᱫᱚᱠᱚ ᱦᱟᱛᱟᱣ ᱜᱮᱭᱟ, ᱫᱚ ᱵᱟᱞᱮ ᱤᱫᱤ ᱠᱤ ᱡᱟᱹᱱᱩᱢ ᱦᱚᱸᱠᱚ ᱟᱹᱠᱷᱨᱤᱧᱟ, ᱦᱮᱸ᱾ ᱜᱟᱯᱟ ᱞᱟᱝ ᱤᱫᱤᱭᱟ ᱥᱮ? ᱦᱮᱸ, ᱜᱟᱯᱟ ᱫᱚ ᱡᱟᱹᱱᱩᱢ ᱟᱹᱠᱷᱨᱤᱧ ᱞᱟᱝ ᱤᱫᱤᱭᱟ᱾ ᱡᱷᱟᱲᱜᱨᱟᱢ ᱵᱟᱡᱟᱨ ᱤᱫᱤ ᱦᱩᱭᱩᱜᱼᱟ᱾ ᱡᱷᱟᱲᱜᱨᱟᱢ ᱵᱟᱡᱟᱨ ᱡᱟᱹᱱᱩᱢ ᱟᱹᱠᱷᱨᱤᱧ ᱞᱟᱝ ᱤᱫᱤᱭᱟ᱾ ᱦᱟᱛᱟᱣ ᱛᱟᱵᱚᱱ ᱯᱮ ᱦᱟᱸᱜ ᱵᱚᱭᱦᱟ ᱠᱚ, ᱦᱮᱸ ᱥᱮ? ᱛᱤᱱᱟᱹᱜ ᱜᱟᱱ ᱞᱟᱝ ᱠᱟᱱᱟ ᱢᱟᱥᱮ ᱵᱮᱜᱽ ᱛᱩᱞ ᱛᱟᱢ? ᱱᱚᱜᱼᱚᱭ ᱢᱤᱫ ᱵᱮᱜᱽ᱾ ᱟᱫᱷᱟ᱾ ᱢᱟᱱᱮ ᱢᱤᱫ ᱵᱮᱜᱽ ᱛᱮ ᱠᱟᱹᱴᱤᱡ ᱵᱟᱹᱠᱤ ᱢᱮᱱᱟᱜ ᱜᱮᱭᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱛᱚ, ᱱᱚᱣᱟ ᱠᱚᱨᱮ ᱫᱚᱢᱮ ᱵᱩᱡᱩᱨ ᱠᱟᱱᱟ᱾ ᱫᱚᱢᱮ ᱧᱩᱨᱩ ᱠᱟᱱᱟ᱾ ᱡᱟᱹᱥᱛᱤ ᱧᱚᱜ ᱵᱩᱡᱩᱨ ᱠᱟᱱᱟ᱾ ᱟᱫᱚ ᱥᱟᱦᱟᱱ ᱠᱚ ᱯᱤᱪᱷᱟᱹ ᱦᱮᱡ ᱦᱩᱭ ᱞᱮᱱᱟ, ᱟᱫᱚ ᱚᱱᱟ ᱛᱟᱞᱟᱛᱮ ᱠᱟᱹᱴᱤᱡ ᱡᱟᱹᱱᱩᱢ ᱠᱚᱞᱤᱧ ᱦᱟᱞᱟᱝ ᱫᱟᱨᱟ ᱠᱟᱜ ᱠᱟᱱᱟ ᱟᱨᱠᱤ᱾ ᱢᱟᱥᱮ ᱡᱚᱢ ᱠᱟᱛᱮ ᱜᱮ ᱞᱟᱹᱭ ᱢᱮ ᱪᱮᱫᱠᱟ ᱦᱩᱭ ᱠᱟᱱᱟ᱾ ᱠᱚᱴᱷᱤᱱ ᱥᱤᱵᱤᱞ᱾ ᱟᱢ ᱢᱟ ᱡᱟᱹᱱᱩᱢ ᱫᱚᱢᱮᱢ ᱡᱚᱢᱟ᱾ ᱦᱟᱱᱛᱮ ᱨᱮ ᱛᱟᱦᱮᱸ ᱠᱟᱱᱟ ᱡᱟᱹᱱᱩᱢ ᱟᱯᱮ ᱥᱮᱫ ᱨᱮ? ᱤᱥ, ᱤᱥ, ᱟᱞᱮ ᱥᱮᱫ ᱫᱚ ᱡᱟᱹᱥᱛᱤ ᱢᱮᱱᱟᱜᱼᱟ ᱥᱮ, ᱱᱤᱛᱚᱜ ᱫᱚ ᱟᱵᱚ ᱥᱮᱫ ᱟᱨᱠᱤ, ᱦᱮᱸ ᱵᱟᱝ? ᱚᱱᱛᱮ ᱫᱚᱢᱮ ᱡᱟᱹᱱᱩᱢ, ᱡᱚᱡᱚ ᱠᱚ ᱫᱚᱢᱮ ᱢᱮᱱᱟᱜᱼᱟ᱾ ᱫᱚᱢᱮ ᱢᱮᱱᱟᱜᱼᱟ? ᱡᱚᱢ ᱠᱮᱫᱤ ᱠᱚᱫᱚᱢ᱾ ᱵᱟᱯ ᱨᱮ, ᱩᱱᱟᱹᱜ ᱫᱷᱟᱹᱵᱤᱡ᱾ ᱴᱷᱤᱠ ᱜᱮᱭᱟ, ᱪᱚᱞᱚ ᱚᱲᱟᱜ ᱵᱚᱱ ᱪᱟᱞᱟᱣ ᱞᱮᱱ ᱜᱮ, ᱦᱮᱸ ᱥᱮ᱾ ᱟᱨ ᱱᱚᱣᱟ ᱵᱟᱨᱮᱛᱮ ᱡᱩᱫᱤ ᱵᱷᱤᱰᱤᱭᱳ ᱯᱮ ᱠᱷᱚᱡᱚᱜᱼᱟ, ᱛᱟᱦᱚᱞᱮ ᱱᱤᱥᱪᱚᱭ ᱞᱤᱧ ᱵᱮᱱᱟᱣᱟ ᱦᱟᱸᱜ᱾ ᱡᱩᱫᱤ ᱯᱮ ᱞᱟᱹᱭ ᱠᱷᱟᱱ, ᱛᱟᱦᱚᱞᱮ ᱵᱞᱚᱜ ᱟᱹᱜᱩ ᱠᱟᱛᱮ ᱞᱤᱧ ᱦᱤᱡᱩᱜᱼᱟ, ᱦᱮᱸ ᱥᱮ᱾